ᱨᱟᱭᱤᱴᱥ ᱤᱢᱢᱩᱵᱷᱮᱵᱚᱞᱥ ᱨᱮᱭᱟᱜ ᱱᱚᱣᱟ ᱥᱟᱨᱮᱡ ᱦᱟᱹᱴᱤᱧ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ᱾ ᱛᱚᱵᱮ ᱱᱚᱛᱮ ᱚᱞ ᱞᱮᱫᱟ, ᱡᱩᱫᱤ ᱩᱱᱤ ᱠᱩᱲᱤ ᱵᱟᱹᱦᱩ ᱡᱟᱶᱟᱭ ᱫᱩᱲᱩᱵ ᱴᱷᱮᱱ ᱥᱮ ᱢᱟᱰᱣᱟ ᱞᱟᱛᱟᱨ ᱨᱮ ᱜᱩᱨᱤᱡ ᱞᱮᱠᱷᱟᱱ 4 ᱟᱱᱟ ᱯᱚᱭᱥᱟᱭ ᱧᱟᱢ ᱮᱫᱟ, ᱟᱨ ᱩᱱ ᱡᱚᱠᱷᱮᱡ ᱜᱮ ᱟᱡ ᱜᱚᱜᱚ ᱴᱷᱮᱱ ᱠᱷᱚᱱ 1 ᱟᱱᱟ ᱟᱨ ᱮᱱᱟᱱ ᱠᱚ ᱮᱢᱟᱣᱟᱫᱮ ᱩᱱᱠᱩ ᱴᱷᱮᱱ ᱠᱷᱚᱱ ᱜᱮ 1 ᱯᱚᱭᱥᱟ ᱥᱤᱨᱟᱹᱯᱟᱭ ᱧᱟᱢ ᱮᱫᱟ᱾ ᱡᱩᱫᱤ ᱩᱱᱤ ᱟᱡᱛᱮ ᱩᱱᱠᱤᱱ ᱡᱚᱲ ᱟᱠᱟᱱ ᱠᱤᱱ 1 ᱴᱟᱠᱟᱭ ᱮᱢᱟ ᱠᱤᱱᱟᱹ, ᱮᱸᱰᱮᱠᱷᱟᱱ ᱩᱱᱤ ᱠᱩᱲᱤ ᱫᱚ ᱠᱚᱲᱟ ᱟᱯᱟᱛ ᱴᱷᱮᱱ ᱢᱤᱫᱴᱮᱱ ᱢᱤᱦᱩᱭ ᱠᱚᱭ ᱫᱟᱲᱮ ᱠᱮᱭᱟ᱾ ᱡᱩᱫᱤ ᱩᱱᱤ ᱠᱩᱲᱤ ᱞᱟᱹᱴᱩ ᱜᱮ ᱠᱷᱟᱱ ᱟᱨ ᱵᱚᱠᱚᱛ ᱠᱩᱲᱤ ᱠᱚ ᱰᱚᱞ ᱵᱟᱯᱞᱟ ᱛᱮᱠᱚ ᱵᱟᱯᱞᱟ ᱤᱫᱤ ᱠᱟᱱ ᱠᱷᱟᱱ, ᱡᱟᱶᱟᱭ ᱠᱚᱲᱟ ᱟᱯᱟᱛ ᱴᱷᱮᱱ ᱛᱟᱲᱟᱢ ᱜᱟᱸᱰᱮ ᱧᱩᱛᱩᱢ ᱛᱮ 2 ᱴᱟᱠᱟᱭ ᱫᱟᱹᱵᱤ ᱫᱟᱲᱮᱭᱟᱜ ᱠᱟᱱᱟ᱾ ᱡᱩᱫᱤ ᱩᱱᱤ ᱠᱩᱲᱤ ᱛᱟᱲᱟᱢ ᱜᱟᱸᱰᱮ ᱧᱩᱛᱩᱢ 2 ᱴᱟᱠᱟ ᱵᱟᱠᱚ ᱮᱢᱟᱭ ᱠᱟᱱ ᱠᱷᱟᱱ, ᱡᱚᱵᱚᱨᱡᱚᱥᱛᱤ ᱫᱟᱹᱣᱲᱟᱹ ᱨᱮᱦᱚᱸᱭ ᱧᱤᱨ ᱫᱮᱡᱚᱜᱼᱟ ᱟᱨ ᱟᱡ ᱜᱮ ᱥᱤᱸᱫᱩᱨ ᱚᱪᱚᱜ ᱞᱟᱹᱜᱤᱫ ᱡᱤᱫ ᱮ ᱞᱟᱜᱟᱣᱟ᱾ ᱱᱚᱣᱟ ᱠᱚ ᱥᱟᱱᱟᱢ ᱡᱤᱱᱤᱥ ᱫᱚ ᱩᱱᱤ ᱠᱩᱲᱤᱭᱟᱜ ᱥᱚᱢᱯᱚᱛᱤ ᱠᱟᱱᱟ᱾ ᱢᱮᱱᱠᱷᱟᱱ ᱚᱱᱟ ᱚᱨᱟᱢ ᱞᱮᱫ ᱵᱟᱯᱞᱟ ᱨᱮᱭᱟᱜ ᱥᱤᱨᱟᱹᱯᱟ ᱪᱷᱟᱰᱟ ᱠᱟᱛᱮ ᱩᱱᱤ ᱫᱚ ᱜᱷᱟᱨᱚᱸᱡᱽ ᱥᱮᱡ ᱠᱷᱚᱱ ᱫᱤᱱ ᱠᱩᱞᱟᱹᱣ ᱞᱮᱠᱟ ᱛᱮᱦᱚᱸ ᱠᱚ ᱮᱢᱟᱭ ᱠᱟᱱᱟ᱾ ᱟᱨ ᱩᱱᱤᱭᱟᱜ ᱠᱤᱪᱨᱤᱡ ᱠᱷᱟᱹᱰᱩᱣᱟᱹᱜ ᱢᱟ ᱚᱲᱟᱜ ᱠᱷᱚᱱᱮ ᱧᱟᱢᱮᱫ, ᱟᱨ ᱚᱱᱟ ᱫᱚ ᱟᱭᱟᱜ ᱥᱚᱢᱯᱚᱛᱤ ᱠᱟᱱᱟ, ᱚᱱᱟ ᱫᱚ ᱚᱲᱟᱜ ᱨᱮᱭᱟᱜ ᱫᱚ ᱵᱟᱝ, ᱚᱱᱟ ᱫᱚ ᱟᱭᱟᱜ ᱥᱚᱢᱯᱚᱛᱤ ᱞᱮᱠᱷᱟᱜ ᱠᱟᱱᱟ᱾ ᱢᱤᱫ ᱠᱩᱞᱟᱹᱣ ᱡᱩᱲᱟᱹᱣ ᱜᱷᱟᱨᱚᱸᱡᱽ ᱨᱮ ᱟᱹᱨᱥᱤ, ᱱᱟᱹᱠᱤᱡ, ᱫᱟᱜ ᱞᱩᱭ ᱞᱟᱹᱜᱤᱫ ᱯᱤᱛᱟᱹᱞ ᱜᱷᱟᱲᱟ ᱥᱟᱶ ᱥᱟᱶᱛᱮ ᱛᱷᱟᱹᱨᱤ ᱵᱟᱹᱴᱤ ᱦᱚᱸ ᱦᱩᱭ ᱫᱟᱲᱮᱭᱟᱜᱼᱟ᱾ ᱱᱚᱝᱠᱟᱱᱟᱜ ᱫᱚ ᱥᱟᱹᱨᱤᱭᱟᱜ ᱨᱮ ᱮᱢᱟᱭ ᱞᱮᱠ ᱠᱟᱱᱟ᱾ ᱮᱱᱛᱮ ᱢᱮᱱ ᱞᱮᱠᱷᱟᱱ ᱱᱚᱣᱟ ᱫᱚ ᱜᱷᱟᱨᱚᱸᱡᱽ ᱨᱮᱭᱟᱜ ᱥᱚᱢᱯᱚᱛᱤ ᱨᱮᱭᱟᱜ ᱢᱤᱫ ᱦᱤᱥᱥᱟᱹ ᱠᱟᱱᱟ᱾ ᱱᱚᱣᱟ ᱠᱟᱛᱷᱟ ᱫᱚ ᱠᱩᱲᱤᱭᱟᱜ ᱦᱚᱨᱚᱜ ᱵᱟᱸᱫᱮ ᱨᱮ ᱞᱮᱠᱷᱟᱜᱼᱟ᱾ ᱩᱱᱤ ᱟᱭᱟᱜ ᱤᱨ ᱟᱨᱯᱟᱛᱮ ᱠᱤᱨᱤᱧᱟᱜ ᱥᱮ ᱥᱮᱨᱣᱟ ᱨᱮᱭᱟᱜ ᱥᱤᱨᱟᱹᱯᱟᱛᱮ ᱠᱤᱨᱤᱧᱟᱜ ᱥᱟᱱᱟᱢ ᱦᱚᱨᱚᱜ ᱵᱟᱸᱫᱮ ᱟᱭᱟᱜ ᱠᱟᱱᱟ᱾ ᱢᱮᱱᱠᱷᱟᱱ ᱥᱟᱱᱟᱢ ᱦᱚᱨᱚᱜ ᱵᱟᱸᱫᱮ ᱛᱤᱱ ᱦᱟᱹᱵᱤᱡ ᱟᱯᱟᱛ ᱛᱮ ᱡᱟᱦᱟᱸᱭ ᱟᱠᱚᱨᱮᱱ ᱯᱮᱲᱟ ᱥᱮ ᱜᱟᱛᱮ ᱠᱚ ᱵᱟᱝ ᱠᱚ ᱮᱢᱟᱣᱟᱠᱟᱫᱮ, ᱛᱚᱵᱮ ᱠᱷᱟᱱ ᱚᱱᱟ ᱫᱚ ᱚᱲᱟᱜ ᱡᱚᱜᱟᱣ ᱦᱤᱥᱟᱹ ᱜᱮ ᱞᱮᱠᱷᱟᱜᱼᱟ᱾ ᱡᱩᱫᱤ ᱠᱩᱲᱤ ᱨᱮᱱ ᱜᱟᱛᱮ ᱠᱩᱲᱤ ᱢᱮᱱᱟᱜ ᱠᱚᱣᱟ, ᱟᱨ ᱩᱱᱠᱩ ᱦᱚᱨᱚᱜ ᱵᱟᱸᱫᱮ ᱮᱢᱟ ᱠᱚ ᱥᱟᱱᱟᱭᱮᱫᱮ ᱠᱟᱱᱟ᱾ ᱚᱱᱠᱟ ᱞᱮᱠᱟᱨᱮ ᱯᱚᱭᱥᱟ ᱛᱮᱜᱮ ᱩᱠᱩ ᱩᱠᱩ ᱛᱮᱜᱮᱭ ᱫᱚᱦᱚ ᱡᱟᱨᱣᱟ ᱮᱫᱟ ᱟᱨᱮ ᱞᱟᱹᱭ ᱟᱠᱚ ᱠᱟᱱᱟ ᱡᱮ ᱱᱚᱣᱟ ᱫᱚ ᱤᱨ ᱟᱨᱯᱟ ᱨᱮᱭᱟᱜ ᱠᱟᱱᱟ, ᱚᱱᱟ ᱜᱤᱧ ᱫᱚᱦᱚ ᱡᱚᱜᱟᱣ ᱟᱠᱟᱫᱟ ᱟᱨ ᱚᱱᱟᱛᱮ ᱡᱟᱦᱟᱱ ᱦᱚᱨᱚᱜ ᱵᱟᱸᱫᱮ ᱡᱩᱲᱟᱹᱣ ᱡᱚᱝ ᱠᱟᱱᱟ᱾ ᱢᱚᱬᱮ ᱞᱮᱠᱟᱱᱟᱜ ᱥᱚᱢᱯᱚᱛᱤ ᱨᱮ ᱟᱭᱫᱟᱹᱨᱤ ᱫᱚ ᱱᱚᱣᱟ ᱠᱚ ᱥᱮᱞᱮᱫ ᱢᱮᱱᱟᱜᱼᱟ ᱡᱮ ᱚᱠᱟ ᱫᱚ ᱩᱱᱤ ᱨᱮᱱ ᱮᱸᱜᱟᱛ ᱟᱯᱟᱛ ᱜᱚᱡᱚᱜ ᱨᱮ ᱦᱚᱠ ᱞᱮᱠᱟᱛᱮ ᱧᱟᱢᱮ, ᱡᱩᱫᱤ ᱮᱸᱜᱟᱛ ᱛᱮᱫ ᱞᱟᱦᱟᱨᱮ ᱵᱮᱸᱰᱟᱣ ᱟᱠᱟᱱ ᱟᱨ ᱩᱱᱤ ᱨᱮᱱ ᱚᱠᱚᱭ ᱵᱚᱭᱦᱟ ᱦᱚᱸ ᱵᱟᱹᱱᱩᱜ ᱠᱚ ᱠᱷᱟᱱ, ᱟᱯᱟᱛ ᱛᱮᱫ ᱵᱮᱸᱰᱟᱣ ᱞᱮᱱ ᱨᱮ ᱩᱱᱤᱭᱟᱜ ᱩᱪᱟᱹᱲᱚᱜ ᱥᱚᱢᱯᱚᱛᱤ ᱧᱟᱢ ᱮᱫᱟ ᱟᱨ ᱟᱭᱟᱜ ᱵᱟᱯᱞᱟ ᱦᱟᱹᱵᱤᱡ ᱟᱡ ᱴᱷᱮᱱᱮ ᱫᱚᱦᱚᱭᱮᱫᱟ᱾ ᱡᱩᱫᱤ ᱩᱱᱤ ᱠᱟᱹᱴᱤᱡ ᱜᱮ ᱠᱷᱟᱱ ᱟᱭᱟᱜ ᱠᱩᱥᱤ ᱞᱮᱠᱟᱛᱮ ᱪᱮᱠᱟ ᱫᱟᱲᱮᱭᱟᱜᱼᱟ, ᱟᱨ ᱵᱟᱝᱠᱷᱟᱱ ᱟᱹᱣᱨᱤ ᱦᱟᱨᱟ ᱟᱨ ᱟᱹᱣᱨᱤ ᱵᱟᱯᱞᱟ ᱦᱟᱹᱵᱤᱡ ᱟᱡ ᱨᱮᱱ ᱣᱟᱨᱤᱥ ᱜᱮᱠᱚ ᱫᱚᱦᱚᱭᱟ᱾ ᱡᱩᱫᱤ ᱩᱱᱤ ᱨᱮᱱ ᱠᱚᱲᱟ ᱵᱚᱭᱦᱟ ᱠᱚ ᱛᱟᱦᱮᱱ ᱟᱨ ᱮᱸᱜᱟᱛ ᱛᱮᱫ ᱵᱮᱸᱰᱟᱣ ᱞᱮᱱ ᱨᱮ, ᱩᱱᱤ ᱦᱚᱸ ᱵᱟᱭ ᱫᱟᱹᱵᱤ ᱫᱟᱲᱮᱭᱟᱜᱼᱟ᱾ ᱢᱮᱱᱠᱷᱟᱱ ᱵᱚᱭᱦᱟ ᱵᱟᱝ ᱨᱮ ᱮᱸᱜᱟᱛᱟᱜ ᱥᱟᱱᱟᱢ ᱥᱚᱢᱯᱚᱛᱤ ᱦᱚᱠ ᱞᱮᱠᱟᱛᱮᱭ ᱧᱟᱢ ᱮᱫᱟ ᱟᱨ ᱜᱩᱥᱴᱤ ᱠᱚᱨᱮᱱ ᱚᱠᱚᱭ ᱜᱮ ᱵᱟᱠᱚ ᱫᱟᱹᱵᱤ ᱫᱟᱲᱮᱭᱟᱜᱼᱟ᱾ ᱠᱟᱞᱤᱫᱟᱥᱯᱩᱨ ᱨᱮᱱ ᱡᱟᱹᱫᱩ ᱦᱮᱢᱵᱨᱚᱢ ᱫᱚ ᱥᱟᱫᱮᱨ ᱦᱚᱯᱚᱱ ᱮᱨᱟ ᱰᱟᱺᱜᱩᱣᱟᱹ ᱛᱮ ᱜᱚᱡ ᱵᱟᱹᱜᱤ ᱛᱟᱦᱮᱸ ᱠᱟᱱᱟ᱾ ᱩᱱᱤ ᱵᱚᱭᱦᱟ ᱡᱤᱣᱮᱫ ᱠᱚ ᱛᱟᱦᱮᱸ ᱠᱟᱱᱟ, ᱢᱮᱱᱠᱷᱟᱱ ᱩᱱᱤᱭᱟᱜ ᱥᱟᱱᱟᱢ ᱥᱚᱢᱯᱚᱛᱤ ᱵᱚᱝᱥᱚ ᱦᱚᱠ ᱞᱮᱠᱟᱛᱮ ᱟᱡ ᱨᱮᱱ ᱠᱩᱲᱤᱭ ᱧᱟᱢ ᱠᱮᱫᱟ᱾ ᱢᱩᱪᱟᱹᱫ ᱨᱮ ᱡᱩᱫᱤ ᱡᱟᱦᱟᱸ ᱜᱷᱟᱨᱚᱸᱡᱽ ᱨᱮ ᱠᱩᱲᱤ ᱜᱤᱫᱽᱨᱟᱹ ᱟᱹᱣᱨᱤ ᱵᱟᱯᱞᱟ ᱨᱮᱠᱚ ᱵᱷᱮᱜᱟᱨᱚᱜ ᱠᱟᱱᱟ, ᱛᱚᱵᱮ ᱠᱷᱟᱱ ᱡᱟᱦᱟᱱᱟᱜ ᱫᱚ ᱵᱟᱠᱚ ᱦᱤᱥᱟᱹ ᱟᱠᱚ ᱠᱟᱱᱟ ᱥᱮ ᱵᱟᱠᱚ ᱦᱤᱥᱟᱹᱣᱟᱭᱟ᱾ ᱡᱩᱫᱤ ᱢᱤᱦᱩ ᱢᱮᱨᱚᱢ ᱠᱚ ᱡᱟᱹᱥᱛᱤ ᱜᱮᱠᱚ ᱛᱟᱦᱮᱱ ᱠᱷᱟᱱ ᱢᱤᱫᱴᱮᱱ ᱜᱟᱱ ᱜᱟᱹᱭ ᱥᱮ ᱯᱮᱴᱷᱟᱲ ᱠᱚ ᱮᱢᱟᱭᱟ᱾ ᱡᱩᱫᱤ ᱩᱱᱤ ᱟᱯᱟᱛ ᱛᱮᱫ ᱥᱮ ᱫᱟᱫᱟ ᱛᱮᱫ ᱥᱟᱶᱮ ᱛᱟᱦᱮᱱᱟ, ᱢᱮᱱᱠᱷᱟᱱ ᱩᱱᱤ ᱜᱟᱹᱭ ᱫᱚ ᱩᱱᱤ ᱦᱤᱥᱟᱹ ᱜᱮᱭ ᱛᱟᱦᱮᱱᱟ ᱟᱨ ᱛᱤᱱ ᱨᱮᱠᱚ ᱵᱟᱯᱞᱟᱭᱮᱭᱟ, ᱩᱱ ᱫᱚ ᱩᱱᱤ ᱥᱟᱶᱮ ᱛᱟᱦᱮᱱᱟ᱾ ᱛᱚᱵᱮ ᱱᱚᱣᱟ ᱨᱟᱭᱤᱴᱥ ᱤᱢᱢᱩᱵᱷᱮᱵᱚᱞ ᱨᱮᱭᱟᱜ ᱠᱟᱛᱷᱟ ᱫᱚ ᱪᱟᱵᱟᱭᱮᱱᱟ᱾